ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱚᱦᱟᱵᱚᱝᱜᱚ ᱥᱟᱦᱤᱛᱛᱚ ᱯᱚᱨᱤᱥᱚᱫᱽ ᱪᱮᱨᱤᱴᱮᱵᱚᱞ ᱴᱨᱟᱥᱴ ᱠᱷᱚᱱ ᱢᱟᱹᱱ ᱢᱟᱱᱚᱛ ᱠᱮᱫᱮᱭᱟᱠᱚ ᱠᱚᱵᱤ ᱞᱚᱠᱠᱷᱚᱱ ᱠᱤᱥᱠᱩ᱾ ᱦᱟᱹᱛᱭᱟᱹᱨ ᱜᱩᱨᱩ ᱫᱨᱳᱱᱟᱪᱟᱨᱡᱚ ᱦᱮᱢᱪᱚᱸᱫᱽᱨᱚ ᱠᱟᱱᱩᱱᱜᱳ ᱫᱤᱯᱟᱱᱛᱚᱨ ᱢᱟᱦᱟᱢᱟᱱᱟᱣ ᱵᱤᱫᱽᱫᱟᱥᱟᱜᱚᱨ ᱩᱭᱦᱟᱹᱨ ᱢᱩᱫᱽᱨᱤ ᱦᱚᱞ, ᱢᱮᱫᱽᱱᱤᱯᱩᱨ ᱨᱮ᱾ ᱟᱹᱫᱤᱵᱟᱹᱥᱤ ᱩᱱᱱᱚᱭᱚᱱ ᱱᱤᱜᱚᱢ ᱯᱟᱦᱴᱟ ᱠᱷᱚᱱ ᱞᱟᱠᱪᱟᱨ ᱮᱱᱮᱡ ᱥᱮᱨᱮᱧ ᱦᱮᱯᱨᱟᱣ ᱦᱩᱭᱮᱱᱟ᱾ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱵᱳᱭᱢᱮᱞᱟ ᱟᱨ ᱵᱳᱭᱢᱮᱞᱟ ᱞᱮᱥᱟᱲᱦᱮᱫ ᱛᱮ ᱢᱚᱦᱟᱵᱚᱝᱜᱚ ᱥᱟᱦᱤᱛᱛᱚ ᱯᱚᱨᱤᱥᱚᱫᱽ ᱪᱮᱨᱤᱴᱮᱵᱚᱞ ᱴᱨᱟᱥᱴ ᱠᱷᱚᱱ ᱵᱟᱝᱞᱟ ᱯᱟᱹᱨᱥᱤ ᱥᱮ ᱮᱴᱟᱜ ᱯᱟᱹᱨᱥᱤ ᱨᱮᱱ ᱜᱟᱹᱠᱷᱩᱲᱟᱱ ᱠᱚ ᱥᱟᱶᱛᱮ ᱥᱟᱱᱛᱟᱲᱤ ᱯᱟᱹᱨᱥᱤ ᱨᱮᱱ ᱢᱤᱫ ᱚᱱᱚᱞᱤᱭᱟᱹ ᱥᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱨᱮᱥᱤᱰᱮᱱᱴ ᱞᱚᱠᱠᱷᱚᱱ ᱠᱤᱥᱠᱩ ᱦᱚᱸᱠᱚ ᱢᱟᱹᱱ ᱢᱟᱱᱚᱛ ᱠᱮᱫᱮᱭᱟ᱾ ᱩᱱᱤ ᱫᱚ ᱟᱨᱦᱚᱸ ᱠᱚᱵᱤ ᱦᱚᱸ ᱠᱟᱱᱟᱭ ᱟᱨ ᱢᱟᱪᱮᱫ ᱦᱚᱸ ᱠᱟᱱᱟᱭ᱾ ᱢᱚᱦᱟᱵᱚᱝᱜᱚ ᱥᱟᱦᱤᱛᱛᱚ ᱯᱚᱨᱤᱥᱚᱫᱽ ᱪᱮᱨᱤᱴᱮᱵᱚᱞᱟᱜ ᱯᱟᱨᱚᱢᱮᱱ 11 ᱰᱤᱥᱮᱢᱵᱚᱨ 2021 ᱦᱤᱞᱳᱜ ᱢᱚᱦᱟᱵᱚᱝᱜᱚ ᱥᱟᱦᱤᱛᱛᱚ ᱩᱛᱥᱚᱵᱽ ᱨᱮ ᱚᱸᱰᱮ ᱱᱩᱠᱩ ᱢᱟᱹᱱ ᱢᱟᱱᱚᱛᱟᱱ ᱠᱚ ᱢᱟᱱᱚᱛ ᱮᱢ ᱦᱩᱭᱱᱟ᱾ ᱚᱱᱟ ᱟᱠᱷᱲᱟ ᱫᱚ ᱥᱟᱹᱦᱤ ᱡᱩᱦᱤ ᱞᱮᱱᱟ ᱢᱚᱦᱟᱵᱚᱝᱜᱚ ᱢᱚᱧᱪᱚ, ᱠᱳᱞᱠᱟᱛᱟ ᱠᱚᱞᱮᱡᱽ ᱥᱴᱨᱤᱴ, ᱠᱚᱯᱷᱤ ᱦᱟᱣᱩᱥ ᱵᱤᱞᱰᱤᱝ ᱨᱮᱱᱟᱜ ᱯᱮ ᱛᱟᱞᱟ ᱨᱮ, ᱚᱠᱟ ᱫᱚ ᱵᱳᱭ ᱪᱤᱛᱨᱚ ᱦᱚᱞ ᱠᱚ ᱢᱮᱱᱫᱟ᱾ ᱚᱸᱰᱮ ᱜᱮ ᱵᱟᱸᱠᱩᱲᱟ ᱡᱮᱞᱟ ᱨᱮᱱ ᱚᱱᱚᱞᱤᱭᱟᱹ, ᱠᱚᱵᱤ, ᱢᱟᱪᱮᱫ ᱞᱚᱠᱠᱷᱚᱱ ᱠᱤᱥᱠᱩ ᱦᱚᱸᱠᱚ ᱢᱟᱹᱱ ᱢᱟᱱᱚᱛ ᱠᱮᱫᱮᱭᱟ᱾ ᱟᱨᱦᱚᱸ ᱟᱭᱢᱟ ᱵᱟᱝᱞᱟ ᱯᱟᱹᱨᱥᱤ ᱨᱮᱱ ᱚᱱᱚᱞᱤᱭᱟᱹ ᱠᱚ ᱛᱟᱦᱮᱸ ᱠᱟᱱᱟ᱾ ᱞᱚᱠᱠᱷᱚᱱ ᱠᱤᱥᱠᱩ ᱜᱚᱢᱠᱮ ᱫᱚ ᱱᱚᱣᱟ ᱢᱟᱲᱟᱝ ᱥᱟᱱᱛᱟᱲᱤ ᱯᱟᱹᱨᱥᱤ ᱛᱮ ᱥᱟᱶᱦᱮᱫ ᱪᱚᱨᱪᱟ ᱠᱟᱛᱮᱫ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱟᱭᱢᱟ ᱨᱚᱠᱚᱢ ᱥᱤᱨᱯᱟᱹᱭ ᱦᱟᱢᱮᱴ ᱟᱠᱟᱫᱟ᱾ ᱱᱤᱭᱟᱹ ᱫᱷᱟᱣ ᱫᱚ ᱢᱚᱦᱟᱵᱚᱝᱜᱚ ᱥᱟᱦᱤᱛᱛᱚ ᱯᱚᱨᱤᱥᱚᱫᱽ ᱪᱮᱨᱤᱴᱮᱵᱚᱞ ᱴᱨᱟᱥᱴ ᱠᱷᱚᱱ ᱟᱨ ᱢᱤᱫ ᱫᱷᱟᱣ ᱠᱚ ᱢᱟᱹᱱ ᱢᱟᱱᱚᱛ ᱠᱮᱫᱮᱭᱟ᱾ ᱚᱱᱟ ᱢᱟᱹᱱ ᱢᱟᱱᱚᱛ ᱥᱟᱶᱛᱮ ᱟᱭᱟᱜ ᱥᱮ ᱟᱵᱚᱣᱟᱜ ᱢᱤᱫᱴᱟᱝ ᱡᱩᱫᱟᱹ ᱢᱤᱫᱴᱟᱝ ᱜᱚᱨᱚᱵᱟᱱᱟᱜ ᱴᱷᱟᱶ ᱨᱮᱵᱚᱱ ᱥᱮᱞᱮᱫ ᱮᱱᱟ ᱥᱟᱱᱛᱟᱲᱤ ᱯᱟᱹᱨᱥᱤ ᱦᱚᱲ ᱠᱚᱦᱚᱸ᱾ ᱥᱟᱱᱛᱟᱲ ᱦᱚᱯᱚᱱ ᱦᱚᱸᱠᱚ ᱫᱟᱲᱮᱭᱟᱜᱼᱟ ᱮᱴᱟᱜ ᱮᱴᱟᱜ ᱯᱟᱹᱨᱥᱤ ᱨᱮᱱᱟᱜ ᱥᱟᱶᱦᱮᱫ ᱪᱚᱨᱪᱟ, ᱚᱱᱟᱜᱮ ᱢᱤᱫᱴᱟᱝ ᱮ ᱩᱫᱩᱜ ᱠᱮᱫ ᱛᱟᱵᱚᱱᱟ᱾ ᱚᱱᱟ ᱥᱤᱨᱯᱟᱹ ᱧᱟᱢ ᱛᱟᱭᱚᱢ ᱩᱱᱤ ᱜᱚᱢᱠᱮ ᱚᱠᱟ ᱞᱮᱠᱟᱭ ᱟᱹᱭᱠᱟᱹᱣ ᱠᱟᱫᱟ, ᱪᱮᱫ ᱠᱚ, ᱚᱱᱟ ᱜᱮᱵᱚᱱ ᱟᱸᱡᱚᱢ ᱜᱚᱫ ᱞᱮᱜᱮ᱾ ᱛᱮᱦᱮᱧ ᱢᱚᱦᱟᱵᱚᱝᱜᱚ ᱥᱟᱦᱤᱛᱛᱚ ᱯᱚᱨᱤᱥᱚᱫᱽ ᱠᱷᱚᱱᱟᱜ ᱡᱟᱦᱟᱸ ᱥᱤᱨᱯᱟᱹᱢ ᱧᱟᱢ ᱠᱮᱫᱟ, ᱚᱱᱟᱛᱮ ᱪᱮᱫ ᱞᱮᱠᱟᱢ ᱟᱹᱭᱠᱟᱹᱣ ᱠᱮᱫᱟ ᱱᱤᱛᱚᱜ? ᱢᱟ ᱞᱟᱹᱭ ᱢᱮ᱾ ᱡᱚᱦᱟᱨ ᱜᱮ᱾ ᱛᱮᱦᱮᱧ ᱢᱚᱦᱟᱵᱚᱝᱜᱚ ᱥᱟᱦᱤᱛᱛᱚ ᱯᱚᱨᱤᱥᱚᱫᱽ ᱠᱳᱞᱠᱟᱛᱟ ᱨᱮᱱᱟᱜ ᱠᱚᱯᱷᱤ ᱦᱟᱣᱩᱥ ᱨᱮ ᱡᱟᱦᱟᱸ ᱯᱨᱳᱜᱨᱟᱢ ᱦᱩᱭᱱᱟ, ᱱᱚᱰᱮ ᱠᱚ ᱫᱩ ᱫᱮᱞᱟ ᱟᱹᱫᱤᱧ ᱛᱟᱦᱮᱸᱜᱼᱟ ᱟᱨ ᱱᱚᱣᱟ ᱫᱩ ᱫᱮᱞᱟ ᱨᱮ ᱡᱟᱦᱟᱸ ᱥᱟᱨᱦᱟᱣ ᱠᱚ ᱪᱟᱞ ᱟᱹᱫᱤᱧᱟ, ᱱᱚᱣᱟᱛᱮ ᱟᱭᱢᱟ ᱨᱟᱹᱥᱠᱟᱹᱧ ᱟᱹᱭᱠᱟᱹᱣ ᱮᱫᱟ᱾ ᱥᱩᱫᱷᱩ ᱥᱟᱱᱛᱟᱲ ᱥᱟᱶᱦᱮᱫ ᱫᱚ ᱵᱟᱝ, ᱚᱱᱟ ᱥᱟᱶ ᱥᱟᱶᱛᱮ ᱵᱟᱝᱞᱟ ᱥᱟᱶᱦᱮᱫ ᱦᱚᱸ ᱱᱚᱜᱼᱚᱭ ᱡᱮ ᱫᱩ ᱫᱮᱞᱟ ᱟᱠᱟᱫᱤᱧᱟ ᱠᱚ, ᱱᱚᱣᱟᱛᱮ ᱥᱟᱱᱛᱟᱲᱤ ᱟᱨ ᱵᱟᱝᱞᱟ ᱥᱟᱶᱦᱮᱫ ᱨᱮᱱᱟᱜ ᱢᱤᱫᱴᱮᱱ ᱮᱯᱮᱢ ᱪᱟᱯᱟᱞ ᱟᱠᱷᱲᱟ ᱦᱩᱭᱱᱟ ᱢᱮᱱᱛᱮᱧ ᱢᱚᱱᱮᱭᱮᱫᱟ᱾ ᱟᱨ ᱱᱚᱰᱮ ᱠᱚ ᱫᱤᱥᱟᱹ ᱟᱠᱟᱫᱤᱧ ᱦᱚᱛᱮᱡ ᱛᱮ ᱤᱧ ᱟᱹᱰᱤ ᱜᱚᱨᱚᱵᱤᱧ ᱟᱹᱭᱠᱟᱹᱣ ᱮᱫᱟ, ᱥᱮ ᱨᱟᱹᱥᱠᱟᱹ ᱠᱩᱥᱤᱧ ᱟᱹᱭᱠᱟᱹᱣ ᱮᱫᱟ ᱡᱮ ᱟᱵᱚ ᱥᱟᱱᱛᱟᱲ ᱦᱚᱯᱚᱱ ᱦᱩᱭ ᱠᱟᱛᱮ, ᱥᱟᱱᱛᱟᱲᱤ ᱯᱟᱹᱨᱥᱤ ᱦᱩᱭ ᱠᱟᱛᱮ ᱨᱮᱦᱚᱸ ᱟᱵᱚ ᱵᱟᱝᱞᱟ ᱥᱟᱦᱤᱛᱛᱚ ᱨᱮᱦᱚᱸ ᱢᱤᱫᱴᱮᱱ ᱦᱚᱨ ᱰᱟᱦᱟᱨ ᱥᱮ ᱱᱟᱜᱟᱢ ᱵᱚᱱ ᱛᱮᱭᱟᱨ ᱫᱟᱲᱮᱭᱟᱜᱼᱟ, ᱩᱱᱠᱩ ᱥᱟᱶ ᱫᱩᱲᱩᱵ ᱯᱟᱱᱛᱮ ᱫᱟᱲᱮᱭᱟᱜᱼᱟ ᱵᱚᱱ᱾ ᱱᱚᱣᱟ ᱨᱮᱱᱟᱜ ᱛᱮᱦᱮᱧ ᱡᱟᱦᱟᱸ ᱱᱚᱡᱤᱨ ᱧᱮᱞ ᱮᱱᱟ, ᱚᱱᱟ ᱞᱮᱠᱟᱛᱮ ᱤᱧ ᱟᱹᱰᱤ ᱜᱚᱨᱚᱵᱤᱧ ᱟᱹᱭᱠᱟᱹᱣ ᱮᱫᱟ᱾ ᱟᱨ ᱚᱱᱟ ᱥᱟᱶ ᱥᱟᱶᱛᱮ ᱛᱮᱦᱮᱧ ᱤᱧ ᱨᱮᱱ ᱫᱤᱥ ᱦᱩᱫᱤᱥᱟᱱ ᱠᱚ ᱡᱟᱦᱟᱸ ᱠᱚ ᱥᱮᱴᱮᱨ ᱟᱠᱟᱱ ᱛᱟᱵᱚᱱᱟ, ᱱᱚᱰᱮ ᱠᱷᱮᱨᱣᱟᱞ ᱫᱟ ᱢᱮᱱᱟᱭᱟ, ᱱᱤᱨᱚᱧᱡᱚᱱ ᱦᱟᱸᱥᱫᱟ ᱜᱚᱢᱠᱮ ᱢᱮᱱᱟᱭᱟ, ᱢᱩᱨᱢᱩ ᱴᱷᱟᱹᱠᱩᱨ ᱜᱚᱢᱠᱮ ᱢᱮᱱᱟᱭᱟ, ᱥᱟᱶᱛᱮ ᱩᱯᱮᱱ ᱫᱟ ᱢᱮᱱᱟᱭᱟ, ᱟᱨᱚ ᱟᱭᱢᱟ ᱜᱟᱹᱠᱷᱩᱲᱟᱱ ᱠᱚ ᱡᱟᱦᱟᱸ ᱠᱚ ᱥᱮᱴᱮᱨ ᱟᱠᱟᱱᱟ, ᱱᱩᱠᱩ ᱠᱚ ᱜᱟᱛᱮ ᱟᱹᱜᱩ ᱟᱠᱟᱫᱤᱧᱟ᱾ ᱟᱭᱢᱟ ᱟᱭᱢᱟ ᱱᱩᱠᱩ ᱦᱚᱸ ᱡᱚᱦᱟᱨ ᱤᱧ ᱪᱟᱞ ᱟᱠᱚ ᱠᱟᱱᱟ᱾ ᱛᱮᱦᱮᱧ ᱩᱱᱠᱩ ᱠᱚᱣᱟᱜ ᱩᱫᱽᱜᱟᱹᱣ ᱛᱟᱞᱟᱛᱮ ᱛᱮᱦᱮᱧ ᱠᱳᱞᱠᱟᱛᱟ ᱨᱮᱱᱟᱜ ᱚᱱᱟ ᱢᱟᱹᱱ ᱢᱟᱹᱪᱤ ᱨᱮ ᱫᱩᱲᱩᱵ ᱨᱮᱱᱟᱜ ᱫᱟᱣ ᱧᱟᱢ ᱟᱠᱟᱱᱟ᱾ ᱤᱧ ᱢᱚᱱᱮᱭᱟ ᱱᱚᱝᱠᱟ ᱜᱮ ᱠᱟᱹᱢᱤ ᱤᱫᱤ ᱞᱮᱠᱷᱟᱡ ᱫᱚ ᱥᱟᱱᱟᱢ ᱠᱚᱜᱮ ᱟᱵᱚ ᱦᱚᱸ ᱥᱟᱱᱟᱢ ᱥᱟᱶᱦᱮᱫ ᱨᱮᱜᱮ ᱟᱵᱚ ᱡᱩᱫᱤ ᱪᱚᱨᱪᱟᱭᱟᱵᱚᱱ, ᱛᱟᱦᱚᱞᱮ ᱱᱚᱝᱠᱟᱱᱟᱜ ᱢᱤᱫᱴᱮᱱ ᱟᱠᱷᱲᱟ ᱨᱮᱵᱚᱱ ᱥᱮᱴᱮᱨ ᱫᱟᱲᱮᱭᱟᱜᱼᱟ᱾ ᱟᱨ ᱚᱱᱚᱞᱤᱭᱟᱹ ᱫᱚ ᱥᱩᱫᱷᱩ ᱢᱤᱫᱴᱮᱱ ᱯᱟᱹᱨᱥᱤ ᱞᱟᱹᱜᱤᱫ ᱚᱱᱚᱞᱤᱭᱟᱹ ᱫᱚ ᱵᱟᱝ ᱠᱟᱱᱟᱭ᱾ ᱤᱧ ᱢᱚᱱᱮᱭᱟ ᱚᱱᱚᱞᱤᱭᱟᱹ ᱡᱟᱦᱟᱸ ᱵᱤᱥᱛᱟᱨ, ᱚᱱᱟ ᱫᱚ ᱡᱟᱦᱟᱸ ᱡᱟᱦᱟᱸ ᱯᱟᱹᱨᱥᱤ ᱠᱩᱥᱤ ᱥᱟᱹᱛᱟᱜᱼᱟ, ᱡᱷᱚᱛᱚ ᱯᱟᱹᱨᱥᱤ ᱞᱟᱹᱜᱤᱫ ᱚᱱᱚᱞᱤᱭᱟᱹ ᱫᱚ ᱠᱳᱱᱳ ᱜᱚᱱᱰᱤ ᱵᱟᱹᱱᱩᱜᱼᱟ ᱢᱮᱱᱛᱮᱧ ᱢᱚᱱᱮᱭᱟ᱾ ᱟᱨ ᱚᱱᱚᱞᱤᱭᱟᱹ ᱫᱚ ᱥᱟᱱᱟᱢ ᱥᱟᱶᱦᱮᱫ ᱥᱟᱶ ᱥᱟᱱᱟᱢ ᱴᱚᱴᱷᱟ ᱨᱮᱱ ᱢᱟᱹᱱᱢᱤ ᱠᱚᱣᱟᱜ ᱚᱱᱛᱚᱨ ᱡᱤᱣᱤ ᱛᱟᱞᱟᱨᱮ ᱵᱚᱞᱚ ᱠᱟᱛᱮ ᱢᱤᱫᱴᱮᱱ ᱱᱟᱭ ᱱᱟᱯᱟᱭ ᱱᱤᱨᱟᱹᱭ ᱥᱟᱹᱜᱟᱹᱭ ᱮ ᱛᱚᱯᱚᱞᱟ᱾ ᱟᱨ ᱛᱮᱦᱮᱧ ᱚᱱᱠᱟᱱᱟᱜ ᱢᱤᱫᱴᱮᱱ ᱥᱟᱹᱜᱟᱹᱭ ᱨᱮᱱᱟᱜ ᱟᱠᱷᱲᱟ ᱨᱮᱜᱮ ᱥᱮᱴᱮᱨᱟᱞᱮ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ ᱤᱧ ᱪᱟᱞ ᱟᱵᱚᱱ ᱠᱟᱱᱟ᱾ ᱡᱚᱦᱟᱨ᱾ ᱵᱷᱟᱨᱚᱛ ᱫᱤᱥᱚᱢ ᱨᱮᱭᱟᱜ ᱯᱟᱹᱦᱤᱞ ᱩᱛᱟᱹᱨᱤᱡ ᱡᱟᱹᱛᱤᱭᱟᱹᱨᱤ ᱪᱤᱨ ᱨᱮᱱᱟᱜ ᱨᱩᱯ ᱮᱢᱚᱜᱤᱡ ᱟᱨ ᱥᱮᱸᱜᱮᱞ ᱡᱩᱜᱽ ᱨᱤᱱᱤᱡ ᱦᱟᱹᱛᱤᱭᱟᱹᱨᱤ ᱜᱩᱨᱩ ᱫᱨᱳᱱᱟᱪᱟᱨᱡᱚ ᱢᱟᱨᱟᱝ ᱦᱩᱞᱜᱟᱹᱨᱤᱭᱟᱹ ᱦᱮᱢᱪᱚᱸᱫᱽᱨᱚ ᱠᱟᱱᱩᱱᱜᱳ ᱩᱱᱤᱭᱟᱜ 150 ᱥᱮᱨᱢᱟ ᱯᱩᱨᱟᱹᱣ ᱫᱤᱯᱟᱱᱛᱚᱨ ᱪᱟᱞᱟᱜ ᱢᱟᱦᱟ ᱤᱝᱨᱮᱡᱤ ᱢᱟᱹᱦᱤᱛ 11 ᱰᱤᱥᱮᱢᱵᱚᱨ 2021 ᱦᱤᱞᱳᱜ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱢᱮᱫᱤᱱᱤᱯᱩᱨ ᱥᱟᱦᱟᱨ ᱱᱟᱜᱟᱨ ᱵᱤᱫᱽᱫᱟᱥᱟᱜᱚᱨ ᱥᱢᱨᱤᱛᱤ ᱨᱮ ᱩᱱᱩᱭᱦᱟᱹᱨ ᱢᱩᱫᱽᱨᱤ ᱦᱚᱞ ᱚᱲᱟᱜ ᱨᱮ ᱟᱹᱰᱤ ᱵᱷᱟᱹᱨᱤ ᱵᱷᱚᱨᱚᱢ ᱛᱟᱞᱟᱛᱮ ᱢᱟᱱᱟᱣ ᱵᱟᱛᱟᱣ ᱮᱱᱟ᱾ ᱚᱱᱟ ᱞᱟᱥᱟᱲᱦᱮᱫ ᱛᱮ ᱢᱟᱨᱟᱝ ᱦᱩᱞᱜᱟᱹᱨᱤᱭᱟᱹ ᱦᱮᱢᱪᱚᱸᱫᱽᱨᱚ ᱠᱟᱱᱩᱱᱜᱳ ᱤᱫᱤ ᱠᱟᱛᱮ ᱚᱲᱮ ᱚᱲᱯᱟᱛ ᱜᱟᱞᱢᱟᱨᱟᱣ ᱟᱠᱷᱲᱟ, ᱞᱟᱠᱪᱟᱨ ᱟᱠᱷᱲᱟ, ᱯᱚᱥᱪᱤᱢ ᱢᱮᱫᱤᱱᱤᱯᱩᱨ ᱡᱮᱞᱟ ᱨᱟᱫᱷᱟᱱᱚᱜᱚᱨ ᱨᱮ ᱢᱮᱱᱟᱜ ᱦᱮᱢᱪᱚᱸᱫᱽᱨᱚ ᱥᱟᱶᱦᱮᱫ ᱥᱚᱵᱷᱟ ᱨᱮᱱᱟᱜ ᱯᱩᱱ ᱪᱟᱸᱫᱳᱠᱤᱭᱟᱹ ᱥᱟᱶᱦᱮᱫ ᱯᱟᱛᱷᱟᱢ, ᱛᱟᱨᱯᱚᱨ ᱩᱰᱷᱟᱹᱣ ᱮᱱᱮᱡ ᱥᱮᱨᱮᱧ ᱞᱟᱠᱪᱟᱨ ᱟᱠᱷᱲᱟ ᱥᱟᱶᱛᱮ ᱚᱱᱚᱬᱦᱮ ᱵᱟᱠᱷᱮᱲ ᱟᱠᱷᱲᱟ, ᱦᱮᱢᱪᱚᱸᱫᱽᱨᱚ ᱥᱟᱶᱦᱮᱫ ᱥᱚᱵᱷᱟ ᱯᱟᱦᱴᱟ ᱠᱷᱚᱱ 2021 ᱥᱮᱨᱢᱟ ᱨᱮᱱᱟᱜ ᱢᱟᱹᱱ ᱟᱨ ᱥᱤᱨᱯᱟᱹ ᱪᱟᱯᱟᱞ ᱟᱠᱷᱲᱟ ᱥᱟᱯᱲᱟᱣ ᱞᱮᱱᱟ᱾ ᱚᱱᱠᱟᱱ ᱥᱤᱨᱯᱟᱹ ᱜᱮ ᱯᱚᱥᱪᱤᱢ ᱢᱮᱫᱤᱱᱤᱯᱩᱨ ᱡᱮᱞᱟ ᱟᱱᱚᱱᱫᱚᱯᱩᱨ ᱛᱷᱟᱱᱟ ᱨᱮ ᱢᱮᱱᱟᱜ ᱛᱚᱲᱤᱭᱟ ᱩᱪᱪᱚ ᱵᱤᱫᱽᱫᱟᱞᱚᱭ ᱥᱮ ᱩᱥᱩᱞ ᱵᱤᱫᱽᱫᱟᱹᱜᱟᱲ ᱨᱮ ᱯᱟᱲᱦᱟᱣ ᱠᱟᱱ ᱟᱹᱰᱤ ᱞᱟᱥᱮᱨ ᱦᱟᱛᱟᱝᱟᱱ ᱨᱮᱸᱜᱮᱡ ᱜᱷᱟᱨᱚᱸᱡᱽ ᱨᱤᱱᱤᱡ ᱟᱹᱫᱤᱵᱟᱹᱥᱤ ᱥᱟᱱᱛᱟᱲ ᱯᱟᱹᱴᱷᱩᱣᱟᱹ ᱵᱟᱹᱵᱩ ᱜᱤᱫᱽᱨᱟᱹ, ᱡᱟᱦᱟᱸᱭ ᱫᱚ 11 ᱪᱟᱱᱟᱪ ᱨᱮ ᱯᱟᱲᱦᱟᱣ ᱟᱠᱟᱱᱟ, ᱩᱱᱤ ᱜᱮ ᱠᱟᱞᱟᱪᱟᱸᱫᱽ ᱩᱱᱩᱭᱦᱟᱹᱨ ᱥᱤᱨᱯᱟᱹ 2021 ᱫᱚ ᱫᱩᱞᱟᱹᱲᱩ ᱠᱟᱞᱤᱯᱚᱫᱚ ᱦᱮᱢᱵᱽᱨᱚᱢ ᱠᱚ ᱪᱟᱞ ᱟᱫᱮᱭᱟ ᱢᱟᱹᱱ ᱥᱟᱞᱟᱜ᱾ ᱚᱱᱟ ᱥᱟᱛᱟᱢ ᱤᱫᱤ ᱠᱟᱛᱮ ᱥᱤᱨᱯᱟᱹ ᱟᱛᱟᱝ ᱛᱟᱭᱚᱢ ᱨᱟᱹᱥᱠᱟᱹ ᱥᱟᱞᱟᱜ ᱠᱟᱞᱤᱯᱚᱫᱚ ᱦᱮᱢᱵᱽᱨᱚᱢ ᱪᱮᱫ ᱠᱚᱭ ᱞᱟᱹᱭ ᱟᱠᱟᱫᱟ, ᱚᱱᱟ ᱥᱟᱶᱛᱮ ᱥᱟᱶᱦᱮᱫ ᱥᱚᱵᱷᱟ ᱨᱤᱱᱤᱡ ᱡᱮᱱᱟᱨᱮᱞ ᱥᱩᱛᱨᱮᱛ ᱥᱚᱯᱚᱱ ᱜᱷᱳᱥ ᱜᱚᱢᱠᱮ ᱦᱚᱸ ᱪᱮᱫ ᱠᱚᱭ ᱞᱟᱹᱭ ᱟᱠᱟᱫᱟ, ᱥᱟᱱᱟᱢ ᱠᱚᱜᱮ ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱡᱮᱞᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱵᱟᱹᱵᱩ, ᱞᱟᱹᱭ ᱢᱮ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱠᱟᱞᱤᱯᱚᱫᱚ ᱦᱮᱢᱵᱽᱨᱚᱢ᱾ ᱚᱲᱟᱜ ᱫᱚ ᱚᱠᱟ ᱨᱮ ᱛᱟᱢ? ᱚᱲᱟᱜ ᱫᱚ ᱥᱟᱱᱤ ᱨᱟᱭᱢᱟ᱾ ᱚᱱᱟ ᱫᱚ ᱚᱠᱟ ᱛᱷᱟᱱᱟ ᱯᱟᱲᱟᱜ ᱠᱟᱱᱟ? ᱚᱱᱟ ᱫᱚ ᱟᱱᱚᱱᱫᱚᱯᱩᱨ ᱯᱟᱲᱟᱜ ᱠᱟᱱᱟ ᱛᱷᱟᱱᱟ᱾ ᱟᱪᱪᱷᱟ᱾ ᱟᱹᱛᱩ ᱧᱩᱛᱩᱢ ᱫᱚ ᱪᱮᱫ ᱛᱟᱢ? ᱥᱟᱱᱤ ᱨᱟᱭᱢᱟ᱾ ᱟᱪᱪᱷᱟ᱾ ᱟᱨ ᱯᱳᱥᱴ ᱚᱯᱷᱤᱥ ᱫᱚ? ᱯᱳᱥᱴ ᱚᱯᱷᱤᱥ ᱵᱮᱞᱞᱟ ᱢᱚᱦᱟᱨᱟᱡᱽᱯᱩᱨ᱾ ᱟᱪᱪᱷᱟ, ᱟᱨ ᱡᱮᱞᱟ ᱫᱚ? ᱡᱮᱞᱟ ᱯᱚᱥᱪᱤᱢ ᱢᱮᱫᱤᱱᱤᱯᱩᱨ᱾ ᱟᱪᱪᱷᱟ, ᱟᱢ ᱡᱮ ᱱᱚᱜᱼᱚᱭ ᱛᱮᱦᱮᱧ ᱠᱟᱞᱟᱪᱟᱸᱫᱽ ᱥᱢᱨᱤᱛᱤ ᱯᱩᱨᱚᱥᱠᱟᱨ ᱠᱚ ᱮᱢᱟᱫ ᱢᱮᱭᱟ, ᱦᱮᱸ, ᱱᱚᱣᱟ ᱥᱤᱨᱯᱟᱹ ᱧᱟᱢ ᱠᱟᱛᱮ ᱟᱢ ᱚᱠᱟ ᱞᱮᱠᱟᱢ ᱟᱹᱭᱠᱟᱹᱣ ᱮᱫᱟ? ᱤᱧ ᱠᱷᱩᱵ ᱵᱷᱟᱜᱮ ᱜᱤᱧ ᱵᱩᱡᱷᱟᱹᱣ ᱮᱫᱟ᱾ ᱚᱱᱠᱟ ᱡᱩᱫᱤ ᱟᱨᱦᱚᱸ ᱤᱧ ᱡᱩᱫᱤ ᱪᱟᱞᱟᱣ ᱫᱟᱲᱮᱭᱟᱜᱼᱟ ᱪᱮᱛᱟᱱ ᱥᱮᱫ, ᱤᱧ ᱚᱱᱟᱜᱤᱧ ᱪᱮᱥᱴᱟᱭᱟ᱾ ᱟᱨ ᱡᱟᱦᱟᱸᱭ ᱚᱠᱚᱭ ᱠᱚ ᱟᱥᱤᱨᱵᱟᱫᱽ ᱠᱤᱫᱤᱧᱟ ᱠᱚ, ᱡᱮᱢᱚᱱ ᱪᱟᱞᱟᱣ ᱫᱟᱲᱮᱭᱟᱜ ᱢᱟᱹᱧ, ᱩᱱᱠᱩ ᱦᱚᱸ ᱠᱷᱩᱵ ᱵᱷᱟᱜᱮ ᱟᱠᱚᱣᱟᱹᱧ᱾ ᱟᱨ ᱟᱢ ᱫᱚ ᱱᱤᱛᱚᱜ ᱪᱮᱫ ᱨᱮᱢ ᱯᱟᱲᱦᱟᱜ ᱠᱟᱱᱟ? ᱤᱧ ᱫᱚ? ᱟᱢ ᱫᱚ ᱱᱤᱛᱚᱜ ᱫᱚ ᱚᱠᱟ ᱠᱞᱟᱥ ᱨᱮᱢ ᱯᱟᱲᱦᱟᱜ ᱠᱟᱱᱟ? ᱱᱤᱛᱚᱜ ᱫᱚᱧ ᱯᱟᱲᱦᱟᱜ ᱠᱟᱱᱟ, ᱤᱧ ᱫᱚ ᱱᱤᱛᱚᱜ ᱮᱠᱟᱫᱚᱥ ᱥᱨᱮᱱᱤ ᱨᱤᱧ ᱯᱟᱲᱦᱟᱜ ᱠᱟᱱᱟ᱾ ᱢᱮᱱᱫᱚ, 11 ᱨᱮᱢ ᱯᱟᱲᱦᱟᱜ? ᱦᱮᱸ, 11 ᱨᱤᱧ ᱯᱟᱲᱦᱟᱜ ᱠᱟᱱᱟ᱾ ᱟᱨ ᱪᱮᱫ ᱛᱮᱢ ᱯᱟᱲᱦᱟᱜ ᱠᱟᱱᱟ? ᱤᱧ ᱫᱚ ᱟᱨᱴᱥ ᱨᱤᱧ ᱯᱟᱲᱦᱟᱜ ᱠᱟᱱᱟ᱾ ᱟᱯᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱞᱮ ᱚᱲᱟᱜ ᱨᱮ ᱤᱧ ᱵᱟᱵᱟ, ᱤᱧ ᱭᱩ, ᱟᱹᱞᱤᱡ ᱵᱟᱹᱦᱩ, ᱤᱧ ᱫᱟᱫᱟ, ᱟᱹᱞᱤᱡ ᱢᱟᱹᱭ᱾ ᱟᱪᱪᱷᱟ᱾ ᱦᱮᱱᱟᱜ ᱠᱤᱱᱟ ᱵᱟᱨ ᱦᱚᱲ᱾ ᱟᱪᱪᱷᱟ᱾ ᱟᱢ ᱵᱟᱵᱟᱣᱟᱜ ᱧᱩᱛᱩᱢ ᱫᱚ ᱪᱮᱫ? ᱤᱧ ᱵᱟᱵᱟᱣᱟᱜ ᱧᱩᱛᱩᱢ ᱫᱚ ᱵᱳᱭᱫᱤᱱᱟᱛᱷ ᱦᱮᱢᱵᱨᱚᱢ᱾ ᱟᱢ ᱟᱭᱳᱣᱟᱜ ᱧᱩᱛᱩᱢ ᱫᱚ? ᱤᱧ ᱢᱟ ᱫᱚ ᱢᱟᱞᱤ ᱦᱮᱢᱵᱨᱚᱢ᱾ ᱟᱨ ᱵᱟᱹᱫᱽ ᱵᱟᱹᱭᱦᱟᱹᱲ ᱫᱚ ᱛᱤᱱᱟᱹᱜ ᱜᱟᱱ ᱢᱮᱱᱟᱜ ᱛᱟᱯᱮᱭᱟ? ᱟᱞᱮᱭᱟᱜ ᱫᱚ ᱳᱭ 15 ᱠᱟᱴᱷᱟᱨ ᱢᱚᱛᱚ ᱦᱮᱱᱟᱜ ᱛᱟᱞᱮᱭᱟ, 15 ᱠᱟᱴᱷᱟᱨ ᱞᱮᱠᱟ ᱦᱮᱱᱟᱜ ᱛᱟᱞᱮᱭᱟ᱾ ᱟᱪᱪᱷᱟ, ᱱᱚᱜᱼᱚᱭ ᱡᱮ 15 ᱠᱟᱴᱷᱟ ᱵᱟᱹᱫᱽ ᱢᱮᱱᱟᱜ ᱛᱟᱯᱮᱭᱟ, ᱪᱮᱫ ᱠᱚᱯᱮ ᱪᱟᱥᱟ? ᱟᱹᱞᱩ, ᱵᱟᱫᱟᱢ, ᱥᱚᱨᱥᱟ, ᱛᱤᱞᱢᱤᱧ᱾ ᱟᱢ ᱦᱚᱸ ᱪᱟᱥ ᱨᱮᱢ ᱠᱟᱹᱢᱤ ᱜᱮᱭᱟ? ᱦᱮᱸ, ᱤᱧ ᱢᱟ ᱤᱧ ᱫᱟᱫᱟ ᱥᱟᱦᱟᱡᱽᱡᱚ ᱠᱤᱱ ᱞᱟᱹᱜᱤᱫ᱾ ᱱᱚᱜᱼᱚᱭ ᱡᱮ ᱥᱤᱨᱯᱟᱹ ᱧᱟᱢ ᱠᱟᱛᱮ ᱟᱢ ᱫᱚ ᱱᱚᱜᱼᱚᱭ ᱡᱮ 11 ᱥᱮ 11 ᱠᱞᱟᱥ ᱨᱮᱢ ᱯᱟᱲᱦᱟᱜ ᱠᱟᱱᱟ, ᱮᱠᱟᱫᱚᱥ ᱥᱨᱮᱱᱤ ᱨᱮᱢ ᱯᱟᱲᱦᱟᱜ ᱠᱟᱱᱟ, ᱟᱨ ᱟᱨᱦᱚᱸ ᱪᱮᱫ, ᱟᱨ ᱠᱤ ᱟᱨᱦᱚᱸ ᱪᱮᱛᱟᱱ ᱥᱮᱫ ᱮᱢ ᱯᱟᱲᱦᱟᱜ ᱜᱮᱭᱟ? ᱤᱧ ᱯᱟᱲᱦᱟᱣ ᱞᱟᱹᱜᱤᱫ ᱪᱮᱥᱴᱟᱭᱮᱫᱟᱹᱧ ᱛᱚ, ᱡᱟᱛᱮ ᱚᱲᱟᱜ ᱦᱚᱲ ᱡᱩᱫᱤ ᱠᱚ ᱥᱟᱦᱟᱡᱽᱡᱚᱧ ᱢᱟ, ᱤᱧ ᱪᱟᱞᱟᱣ ᱞᱟᱹᱜᱤᱫ ᱤᱧ ᱪᱮᱥᱴᱟᱭᱟ, ᱡᱟᱛᱮ ᱤᱧ ᱦᱚᱸᱧ ᱪᱮᱥᱴᱟᱭᱟ ᱡᱟᱛᱮ ᱤᱧ ᱟᱹᱰᱤ ᱢᱟᱨᱟᱝᱚᱜ ᱢᱟᱹᱧ, ᱤᱧ ᱢᱟᱢᱟ ᱛᱟᱠᱚ ᱡᱮᱢᱚᱱ ᱠᱚ ᱪᱟᱹᱠᱨᱤᱭᱟ, ᱤᱧ ᱦᱚᱸ ᱡᱮᱢᱚᱱ ᱪᱟᱹᱠᱨᱤ ᱫᱟᱲᱮᱭᱟᱜ ᱢᱟᱹᱧ, ᱚᱱᱠᱟ ᱜᱮ ᱪᱮᱥᱴᱟᱭᱟᱹᱧ ᱤᱧ ᱦᱚᱸ᱾ ᱟᱪᱪᱷᱟ, ᱟᱯᱮ ᱚᱲᱟᱜ ᱫᱚ ᱟᱢ ᱥᱩᱢᱩᱝ ᱜᱮᱢ ᱯᱟᱲᱦᱟᱜᱼᱟ ᱥᱮ ᱟᱨ ᱡᱟᱦᱟᱸᱭ ᱠᱚᱦᱚᱸ ᱠᱚ ᱯᱟᱲᱦᱟᱜᱼᱟ? ᱟᱞᱮ ᱚᱲᱟᱜ ᱨᱮᱫᱚ ᱥᱩᱫᱷᱩ ᱤᱧ ᱜᱤᱧ ᱯᱟᱲᱦᱟᱜᱼᱟ᱾ ᱟᱹᱞᱤᱧ ᱢᱟ ᱛᱟᱹᱠᱤᱱ ᱦᱮᱱᱟᱜ ᱠᱤᱱᱟ, ᱩᱱᱠᱤᱱ ᱫᱚ ᱵᱟᱪᱪᱟ ᱜᱮᱭᱟ ᱠᱤᱱ᱾ ᱟᱪᱪᱷᱟ, ᱦᱟᱯᱮᱱ ᱫᱤᱱ ᱨᱮ ᱟᱢ ᱫᱚ ᱪᱤᱞᱤ ᱦᱩᱭᱩᱜ ᱥᱟᱱᱟᱭᱮᱫ ᱢᱮᱭᱟ? ᱦᱟᱯᱮᱱ ᱫᱤᱱ ᱨᱮ ᱡᱟᱛᱮ ᱤᱧ ᱫᱚ ᱡᱩᱫᱤ, ᱦᱟᱯᱮᱱ ᱫᱤᱱ ᱨᱮ ᱤᱧ ᱫᱚᱧ ᱪᱮᱥᱴᱟᱭᱟ ᱡᱟᱛᱮ ᱢᱤᱫᱴᱤᱡ ᱫᱮᱥ ᱨᱮ ᱢᱤᱫᱴᱤᱡ ᱤᱭᱟᱹᱧ ᱦᱩᱭ ᱫᱟᱲᱮᱭᱟᱜ ᱢᱟ, ᱡᱟᱛᱮ ᱟᱞᱮᱭᱟᱜ ᱫᱮᱥ ᱠᱚ ᱡᱮᱢᱚᱱ ᱤᱭᱟᱹ ᱫᱟᱲᱮᱭᱟᱜ ᱢᱟ ᱵᱷᱟᱜᱮ ᱥᱩᱱᱫᱚᱨ᱾ ᱟᱨ ᱫᱮᱥ ᱨᱤᱱᱤᱡ ᱪᱤᱞᱤ ᱦᱩᱭᱩᱜ ᱵᱩᱡᱷᱟᱹᱣᱮᱫ ᱢᱮᱭᱟ? ᱫᱮᱥ ᱨᱤᱱᱤᱡ ᱤᱧ ᱫᱚ ᱢᱤᱫᱴᱤᱡ ᱵᱷᱟᱜᱮ ᱧᱚᱜ ᱢᱟᱹᱱᱢᱤ ᱦᱩᱭ ᱥᱟᱱᱟᱧ ᱠᱟᱱᱟ᱾ ᱟᱨ ᱡᱟᱦᱟᱱᱟᱜ ᱟᱛᱳ ᱨᱮ ᱡᱟᱦᱟᱱᱟᱜ ᱵᱤᱪᱟᱹᱨ ᱢᱤᱪᱟᱹᱨ ᱦᱩᱭᱩᱜ ᱢᱟ, ᱡᱟᱛᱮ ᱵᱷᱟᱜᱮ ᱧᱚᱜ ᱤᱭᱟᱹ ᱫᱟᱲᱮᱭᱟᱜ ᱢᱟᱠᱚ, ᱥᱚᱱᱢᱟᱱ ᱫᱟᱲᱮᱭᱟᱜ ᱢᱟᱠᱚ, ᱟᱨ ᱵᱷᱟᱜᱮ ᱧᱚᱜ ᱵᱤᱪᱟᱹᱨ ᱫᱟᱲᱮᱭᱟᱜ ᱢᱟᱠᱚ, ᱚᱱᱟ ᱞᱟᱹᱜᱤᱫ ᱤᱧ ᱪᱮᱥᱴᱟᱭᱟ ᱤᱧ ᱦᱚᱸ᱾ ᱟᱪᱪᱷᱟ, ᱞᱟᱹᱭᱟᱵᱚᱱ ᱢᱮ, ᱟᱢ ᱫᱚ ᱚᱠᱟ ᱤᱥᱠᱩᱞ ᱨᱮᱢ ᱯᱟᱲᱦᱟᱜ ᱠᱟᱱᱟ? ᱤᱧ ᱫᱩᱧ ᱯᱟᱲᱦᱟᱜ ᱠᱟᱱᱟ ᱛᱩᱲᱤᱭᱟ ᱦᱟᱭ ᱤᱥᱠᱩᱞ ᱨᱮ᱾ ᱛᱩᱲᱤᱭᱟ ᱦᱟᱭ ᱤᱥᱠᱩᱞ ᱨᱮ ᱟᱞᱮ ᱥᱮᱨ ᱠᱚ ᱠᱷᱩᱵ ᱠᱚ ᱵᱷᱟᱜᱮ ᱜᱮᱭᱟ, ᱪᱷᱟᱛᱨᱚ ᱠᱷᱩᱵ ᱵᱷᱟᱜᱮ ᱜᱮᱭᱟ ᱠᱚ, ᱟᱨ ᱩᱱᱠᱩ ᱠᱩᱲᱤ ᱜᱤᱫᱽᱨᱟᱹ ᱡᱮᱴᱤ ᱦᱮᱱᱟᱜ ᱠᱚᱣᱟ, ᱡᱷᱚᱛᱚ ᱜᱮ ᱠᱷᱩᱵ ᱠᱚ ᱵᱷᱟᱜᱮ ᱜᱮᱭᱟ, ᱡᱷᱚᱛᱚ ᱜᱮᱠᱚ ᱨᱚᱲᱟ ᱵᱷᱟᱜᱮ ᱥᱩᱱᱫᱚᱨ᱾ ᱪᱟᱞᱟᱣᱮᱱ 12 ᱥᱮᱨᱢᱟ ᱠᱷᱚᱱ ᱡᱟᱣ ᱥᱮᱨᱢᱟ ᱜᱮ ᱞᱟᱠᱪᱟᱨ ᱮᱱᱮᱡ ᱥᱮᱨᱮᱧ ᱦᱮᱯᱨᱟᱣ ᱦᱩᱭ ᱦᱤᱡᱩᱜ ᱠᱟᱱᱟ ᱟᱹᱫᱤᱵᱟᱹᱥᱤ ᱩᱱᱱᱚᱭᱚᱱ ᱱᱤᱜᱚᱢ ᱯᱟᱦᱴᱟ ᱠᱷᱚᱱ᱾ 11 ᱰᱤᱥᱮᱢᱵᱚᱨ 2021 ᱥᱤᱣᱲᱤ ᱟᱵᱫᱟᱨᱯᱩᱨ ᱨᱮ ᱢᱮᱱᱟᱜ ᱟᱹᱫᱤᱵᱟᱹᱥᱤ ᱩᱱᱱᱚᱭᱚᱱ ᱱᱤᱜᱚᱢ ᱯᱟᱦᱴᱟ ᱠᱷᱚᱱ ᱞᱟᱠᱪᱟᱨ ᱮᱱᱮᱡ ᱥᱮᱨᱮᱧ ᱦᱮᱯᱨᱟᱣ ᱦᱩᱭᱮᱱᱟ᱾ ᱚᱱᱟᱨᱮ 60 ᱜᱚᱴᱟᱝ ᱫᱚᱞ ᱠᱚ ᱥᱮᱞᱮᱫ ᱞᱮᱱᱟ᱾ ᱥᱤᱣᱲᱤ 1 ᱱᱟᱢᱵᱟᱨ ᱵᱞᱚᱠ ᱨᱮ ᱢᱮᱱᱟᱜ ᱟᱹᱫᱤᱵᱟᱹᱥᱤ ᱟᱛᱳ ᱨᱮᱱ ᱟᱹᱫᱤᱵᱟᱹᱥᱤ ᱥᱟᱱᱛᱟᱞ ᱠᱚ ᱥᱮᱞᱮᱫ ᱞᱮᱱᱟ᱾ ᱟᱯᱱᱟᱨ ᱥᱚᱢᱟᱡᱽ ᱨᱮᱱᱟᱜ ᱞᱟᱠᱪᱟᱨ ᱮᱱᱮᱡ ᱥᱮᱨᱮᱧ ᱵᱟᱧᱪᱟᱣ ᱫᱚᱦᱚᱭ ᱫᱚ ᱟᱯᱱᱟᱨ ᱴᱷᱮᱱ ᱜᱮ᱾ ᱢᱤᱴᱤᱝ ᱢᱤᱪᱷᱤᱞ ᱨᱮ ᱮᱱᱮᱡ ᱥᱮᱨᱮᱧ ᱫᱚ ᱟᱠᱷᱨᱤᱧ ᱞᱮᱠᱟᱜᱮ ᱵᱩᱡᱷᱟᱹᱣ ᱠᱟᱱ ᱞᱮᱠᱟᱜᱮ᱾ ᱱᱤᱛ ᱠᱟᱛᱮ ᱧᱮᱞᱚᱜᱚᱜ ᱠᱟᱱᱟ, ᱟᱹᱰᱤ ᱥᱟᱸᱜᱮ ᱞᱟᱠᱪᱟᱨ ᱮᱱᱮᱡ ᱥᱮᱨᱮᱧ ᱦᱮᱯᱨᱟᱣ ᱟᱢᱫᱟ ᱴᱚᱴᱷᱟ ᱠᱚᱨᱮ ᱦᱩᱭᱩᱜ ᱠᱟᱱᱟ᱾ ᱩᱱᱟᱹᱜ ᱥᱟᱸᱜᱮ ᱜᱮ ᱦᱟᱨᱟ ᱡᱩᱣᱟᱹᱱ ᱠᱚᱲᱟ ᱠᱩᱲᱤ ᱪᱷᱟᱯᱚᱞ ᱮᱱᱮᱡ ᱥᱮᱨᱮᱧ ᱨᱮᱠᱚ ᱵᱩᱞ ᱟᱠᱟᱱᱟ᱾ ᱱᱚᱣᱟᱛᱮ ᱟᱵᱚᱣᱟᱜ ᱥᱚᱢᱟᱡᱽ ᱨᱮᱱᱟᱜ ᱞᱟᱠᱪᱟᱨ ᱮᱱᱮᱡ ᱥᱮᱨᱮᱧ ᱫᱟᱨᱟᱭ ᱠᱟᱱ ᱫᱤᱱ ᱨᱮ ᱚᱠᱟ ᱡᱟᱭᱜᱟ ᱨᱮ ᱪᱟᱞᱟᱣ ᱫᱟᱲᱮᱭᱟᱜᱼᱟ? ᱥᱚᱢᱚᱭ ᱢᱮᱱᱟᱜ ᱨᱮ ᱧᱮᱞ ᱥᱟᱦᱟ ᱞᱟᱜᱟᱣ ᱵᱚᱱᱟ, ᱦᱟᱨᱟ ᱡᱩᱣᱟᱹᱱ ᱠᱚ ᱩᱫᱩᱜ ᱞᱟᱜᱟᱣ ᱵᱚᱱᱟ ᱥᱚᱢᱟᱡᱽ ᱨᱮᱱᱟᱜ ᱫᱷᱚᱨᱚᱢ ᱠᱚᱨᱚᱢ, ᱞᱟᱭᱼᱞᱟᱠᱪᱟᱨ, ᱟᱹᱨᱤᱪᱟᱹᱞᱤ, ᱟᱨ ᱵᱟᱝᱠᱷᱟᱱ ᱦᱟᱯᱮᱱ ᱫᱤᱱ ᱨᱮ ᱡᱚᱛᱚ ᱠᱤᱪᱷᱩ ᱵᱚᱱ ᱟᱫ ᱪᱟᱵᱟᱭᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾